ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱚᱠᱟ ᱨᱮᱫᱚ ᱡᱚᱛᱷᱟᱛ ᱞᱮᱠᱟᱛᱮ ᱦᱩᱞ ᱢᱟᱦᱟ ᱢᱟᱱᱟᱣ ᱮᱱᱟ, ᱟᱨᱦᱚᱸ ᱚᱠᱟ ᱨᱮᱫᱚ ᱨᱟᱹᱥᱠᱟᱹ ᱨᱚᱢᱚᱡᱽ ᱟᱨ ᱪᱷᱟᱯᱚᱞ ᱰᱟᱵᱩᱝ ᱮᱱᱮᱡ ᱥᱮᱨᱮᱧ ᱛᱟᱞᱟᱛᱮ᱾ ᱱᱟᱜᱟᱢᱤᱭᱟᱹ ᱦᱩᱞ ᱢᱟᱦᱟ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱯᱟᱹᱴᱷᱩᱣᱟᱹ ᱵᱟᱹᱵᱩ ᱢᱟᱹᱭ ᱛᱟᱠᱚ ᱥᱟᱨᱦᱟᱣ ᱠᱮᱫ ᱠᱚᱣᱟ᱾ ᱦᱩᱞ, ᱦᱩᱞ, ᱦᱩᱞ᱾ 30 ᱡᱩᱱ ᱫᱚ ᱦᱩᱞ ᱢᱟᱦᱟ᱾ ᱦᱩᱞ ᱢᱟᱦᱟ ᱫᱚ ᱚᱠᱚᱭ ᱠᱚᱴᱷᱮᱱ ᱫᱚ ᱨᱟᱜ ᱦᱚᱢᱚᱨ ᱨᱮᱱᱟᱜ ᱢᱟᱦᱟ᱾ ᱦᱩᱞᱜᱟᱹᱨᱤᱭᱟᱹ ᱵᱤᱨ ᱵᱟᱱᱴᱟ ᱡᱟᱦᱟᱸᱭ ᱠᱚ ᱥᱟᱶᱛᱟ ᱥᱚᱢᱟᱡᱽ, ᱚᱛ ᱦᱟᱥᱟ, ᱦᱚᱠ ᱟᱹᱭᱫᱟᱹᱨ ᱞᱟᱹᱜᱤᱫ ᱡᱤᱣᱤ ᱠᱚ ᱟᱞᱟᱭ ᱞᱮᱫ, ᱩᱱᱠᱩ ᱩᱭᱦᱟᱹᱨ ᱨᱮᱱᱟᱜ ᱢᱟᱦᱟ᱾ ᱟᱨ ᱟᱫᱚᱢ ᱦᱚᱲ ᱠᱚᱴᱷᱮᱱ ᱫᱚ ᱮᱱᱮᱡ ᱥᱮᱨᱮᱧ ᱨᱟᱹᱥᱠᱟᱹ ᱨᱚᱢᱚᱡᱽ ᱨᱮᱱᱟᱜ ᱢᱟᱦᱟ᱾ ᱛᱤᱱᱟᱹᱜ ᱱᱟᱱᱟ ᱦᱩᱱᱟᱹᱨ ᱠᱷᱮᱞᱳᱰ ᱦᱮᱯᱨᱟᱣ, ᱠᱚᱢᱯᱤᱴᱤᱥᱚᱱ, ᱡᱟᱛᱨᱟ ᱯᱟᱛᱟ ᱮᱱᱮᱡ, ᱪᱷᱟᱯᱚᱞ ᱮᱱᱮᱡ, ᱚᱨᱠᱮᱥᱴᱟᱨ ᱟᱨ ᱦᱟᱺᱰᱤ ᱯᱟᱹᱣᱨᱟᱹ ᱢᱟ ᱢᱮᱱᱟᱜ ᱜᱮ᱾ ᱦᱩᱞ ᱢᱟᱦᱟ ᱵᱟᱝ ᱢᱟᱱᱟᱣ ᱠᱟᱛᱮ ᱦᱩᱞ ᱯᱟᱛᱟ ᱥᱮ ᱦᱩᱞ ᱩᱛᱥᱚᱵ ᱵᱚᱱ ᱢᱟᱱᱟᱣ ᱮᱫᱟ᱾ ᱟᱹᱰᱤ ᱫᱩᱠ ᱥᱮ ᱟᱹᱰᱤ ᱦᱟᱦᱟᱲᱟᱜ ᱨᱮᱱᱟᱜ ᱠᱟᱛᱷᱟ᱾ ᱢᱮᱱᱠᱷᱟᱱ ᱥᱟᱶᱛᱟ ᱥᱩᱥᱟᱹᱨᱤᱭᱟᱹ ᱜᱟᱶᱛᱟ ᱠᱚ, ᱡᱮᱞᱮᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱟᱹᱫᱤᱵᱟᱹᱥᱤ ᱜᱟᱶᱛᱟ, ᱥᱟᱱᱛᱟᱲᱤ ᱟᱨᱴᱤᱥᱴ ᱮᱥᱳᱥᱤᱭᱮᱥᱚᱱ, ᱟᱨᱦᱚᱸ ᱟᱹᱰᱤ ᱟᱭᱢᱟ ᱜᱟᱶᱛᱟ ᱠᱚ ᱦᱩᱞ ᱢᱟᱦᱟ ᱨᱮ ᱮᱱᱮᱡ ᱥᱮᱨᱮᱧ ᱵᱟᱝ ᱦᱩᱭ ᱠᱟᱛᱮ ᱪᱮᱸᱜᱷᱟᱣᱱᱟ ᱠᱟᱹᱢᱤ ᱦᱩᱭᱩᱜ ᱢᱟ, ᱱᱚᱣᱟ ᱟᱨᱫᱟᱥ ᱠᱚ ᱫᱚᱦᱚᱭᱮᱫᱟ᱾ ᱵᱚᱸᱜᱟ ᱵᱩᱨᱩ ᱫᱮᱵᱟ ᱥᱮᱵᱟ ᱟᱨ ᱪᱮᱸᱜᱷᱟᱣᱱᱟ ᱨᱮᱞᱤ ᱛᱟᱞᱟᱛᱮ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ, ᱦᱟᱹᱯᱟᱹᱱᱤᱭᱟᱹ ᱨᱚᱜᱷᱩᱱᱟᱛᱷᱯᱩᱨ, ᱥᱩᱥᱩᱱᱤᱭᱟᱹ ᱵᱩᱨᱩ ᱨᱮᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ 168 ᱟᱱᱟᱜ ᱦᱩᱞ ᱢᱟᱦᱟ ᱠᱚ ᱢᱟᱱᱟᱣ ᱠᱮᱫᱟ᱾ ᱚᱱᱠᱟᱜᱮ ᱯᱚᱞᱟᱥᱰᱤᱦᱟᱹ ᱟᱹᱫᱤᱵᱟᱹᱥᱤ ᱥᱩᱥᱟᱹᱨ ᱜᱟᱶᱛᱟ ᱦᱚᱸ ᱵᱚᱸᱜᱟ ᱵᱩᱨᱩ ᱪᱮᱸᱜᱷᱟᱣᱱᱟ ᱨᱮᱞᱤ, ᱢᱟᱭᱟᱝ ᱫᱟᱱ ᱵᱷᱮᱡᱟ ᱛᱩᱧ ᱛᱟᱞᱟᱛᱮ ᱦᱩᱞ ᱢᱟᱦᱟ ᱠᱚ ᱢᱟᱱᱟᱣ ᱠᱮᱫᱟ᱾ ᱚᱱᱠᱟᱜᱮ ᱵᱷᱟᱨᱚᱛ ᱫᱤᱥᱚᱢ ᱨᱮᱢᱟ ᱦᱮᱸᱜᱮ, ᱵᱷᱟᱨᱚᱛ ᱫᱤᱥᱚᱢ ᱵᱟᱦᱨᱮ ᱨᱮᱦᱚᱸ ᱡᱟᱦᱟᱸ ᱠᱚᱨᱮ ᱜᱮ ᱠᱷᱮᱨᱣᱟᱞ ᱵᱤᱨᱟᱹᱫᱟᱹᱞᱤ ᱨᱮᱱ ᱦᱚᱲ ᱠᱚ ᱢᱮᱱᱟᱜ ᱠᱚᱣᱟ, ᱚᱸᱰᱮ ᱜᱮ ᱦᱩᱞ ᱢᱟᱦᱟ ᱠᱚ ᱢᱟᱱᱟᱣ ᱠᱮᱫᱟ᱾ ᱫᱮᱞᱟ ᱛᱟᱦᱞᱮ ᱚᱱᱟ ᱨᱮᱱᱟᱜ ᱜᱮ ᱢᱤᱫ ᱵᱟᱨ ᱪᱤᱛᱟᱹᱨ ᱵᱚᱱ ᱧᱮᱞ ᱜᱚᱫ, ᱟᱸᱡᱚᱢ ᱜᱚᱫ ᱞᱮᱜᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱛᱮᱦᱮᱧ ᱫᱚ 30 ᱡᱩᱱ ᱦᱩᱞ ᱢᱟᱦᱟ ᱠᱟᱱᱟ᱾ ᱦᱩᱞ ᱢᱟᱦᱟ ᱤᱠᱟᱹᱛᱮ ᱛᱮᱦᱮᱧ ᱫᱚ ᱵᱤᱵᱷᱤᱱᱱᱚ ᱡᱟᱭᱜᱟ ᱨᱮ, ᱟᱭᱢᱟ ᱟᱭᱢᱟ ᱡᱟᱭᱜᱟ ᱨᱮᱜᱮ ᱟᱭᱢᱟ ᱨᱚᱠᱚᱢ ᱯᱨᱳᱜᱨᱟᱢ ᱠᱚ ᱥᱟᱯᱲᱟᱣ ᱟᱠᱟᱫᱟ᱾ ᱚᱠᱟ ᱨᱮᱫᱚ ᱮᱱᱮᱡ ᱥᱮᱨᱮᱧ ᱦᱚᱸ ᱦᱩᱭᱩᱜ ᱠᱟᱱᱟ, ᱚᱠᱟ ᱨᱮᱫᱚ ᱠᱷᱮᱞᱳᱰ ᱦᱩᱭᱩᱜ ᱠᱟᱱᱟ᱾ ᱱᱚᱰᱮ ᱠᱷᱮᱞᱳᱰ ᱦᱩᱭᱩᱜ ᱠᱟᱱᱟ, ᱱᱚᱰᱮ ᱚᱠᱟ ᱟᱹᱛᱩ ᱠᱟᱱᱟ, ᱪᱮᱫ ᱠᱚ ᱤᱵᱷᱮᱱᱴ ᱠᱚ ᱦᱩᱭᱩᱜ ᱠᱟᱱᱟ, ᱱᱚᱣᱟ ᱠᱚᱵᱚᱱ ᱠᱩᱞᱤ ᱠᱚᱣᱟ᱾ ᱱᱩᱠᱩ ᱠᱚ ᱢᱮᱱᱟᱜ ᱠᱚᱣᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱱᱚᱣᱟ ᱟᱹᱛᱩ ᱨᱮᱱᱟᱜ ᱧᱩᱛᱩᱢ ᱪᱮᱫ ᱠᱟᱱᱟ? ᱵᱟᱹᱥᱤᱭᱟᱹ ᱚᱯᱷᱤᱥ ᱯᱟᱲᱟ᱾ ᱱᱚᱰᱮ ᱪᱮᱫ ᱠᱚ ᱤᱵᱷᱮᱱᱴ ᱯᱮ ᱫᱚᱦᱚ ᱟᱠᱟᱫᱟ? ᱤᱵᱷᱮᱱᱴ ᱛᱤᱦᱤᱧ ᱫᱚᱢᱮ ᱨᱚᱠᱚᱢ ᱠᱷᱮᱞᱟ ᱦᱮᱱᱟᱜᱼᱟ, ᱡᱮᱢᱚᱱ ᱚᱝᱠᱚ ᱫᱟᱹᱲ, ᱠᱚᱲᱟ ᱜᱤᱫᱽᱨᱟᱹᱣᱟᱜ ᱦᱮᱱᱟᱜᱼᱟ, ᱠᱩᱲᱤ ᱜᱤᱫᱽᱨᱟᱹᱣᱟᱜ ᱦᱮᱱᱟᱜᱼᱟ, ᱴᱩᱠᱩᱡ ᱨᱟᱹᱯᱩᱫ ᱦᱮᱱᱟᱜᱼᱟ, ᱛᱟᱨᱯᱚᱨᱮ ᱢᱮᱡᱤᱠ ᱟᱨ ᱪᱮᱭᱟᱨ ᱦᱮᱱᱟᱜᱼᱟ, ᱟᱜᱼᱥᱟᱨ ᱛᱩᱧ ᱢᱮᱱᱟᱜᱼᱟ, ᱵᱚᱞ ᱠᱤᱠ ᱢᱮᱱᱟᱜᱼᱟ᱾ ᱟᱨ ᱪᱮᱫ ᱠᱚ ᱯᱨᱳᱜᱨᱟᱢ? ᱯᱨᱳᱜᱨᱟᱢ ᱛᱤᱦᱤᱧ ᱞᱮᱠᱟ ᱫᱚ ᱠᱷᱟᱹᱞᱤ ᱢᱟᱱᱮ ᱥᱯᱳᱨᱴ ᱠᱷᱮᱞᱟ ᱠᱚᱜᱮ ᱞᱮ ᱫᱚᱦᱚ ᱠᱟᱫᱟ ᱛᱤᱦᱤᱧ ᱫᱚ᱾ ᱛᱟᱦᱚᱞᱮ ᱜᱟᱯᱟ ᱦᱚᱸ ᱢᱮᱱᱟᱜᱼᱟ ᱥᱮ ᱪᱮᱫ? ᱦᱮᱸ, ᱜᱟᱯᱟ ᱫᱚ ᱢᱮᱱᱟᱜᱼᱟ᱾ ᱜᱟᱯᱟ ᱫᱚ ᱪᱮᱫ ᱢᱮᱱᱟᱜᱼᱟ? ᱜᱟᱯᱟ ᱢᱮᱱᱟᱜᱼᱟ ᱱᱚᱰᱮ ᱯᱨᱳᱜᱨᱟᱢ ᱞᱮ ᱠᱚᱨᱟᱣ ᱦᱚᱪᱚᱭᱮᱫᱟ, ᱪᱷᱳᱴᱳ ᱠᱷᱟᱴᱳ ᱯᱷᱟᱱᱥᱮᱱ ᱥᱤᱫᱩ ᱠᱟᱹᱱᱦᱩ ᱧᱩᱛᱩᱢ ᱛᱮ᱾ ᱢᱟᱱᱮ ᱚᱱᱟᱜᱮ᱾ ᱪᱮᱫ ᱯᱷᱟᱱᱥᱮᱱ ᱠᱚᱫᱚ ᱪᱮᱫ ᱢᱟᱱᱛᱮ ᱦᱟᱸᱜ ᱪᱮᱫ ᱞᱮᱠᱟ ᱯᱷᱟᱱᱥᱮᱱ? ᱯᱷᱟᱱᱥᱮᱱ ᱵᱚᱞᱛᱮ ᱮᱱᱮᱡ ᱥᱮᱨᱮᱧ ᱮᱠᱴᱩᱠᱩ᱾ ᱟᱪᱪᱷᱟ, ᱮᱱᱮᱡ ᱥᱮᱨᱮᱧ ᱠᱟᱛᱷᱟᱢ ᱞᱟᱹᱭ ᱠᱮᱜᱼᱟ, ᱟᱭᱢᱟ ᱡᱟᱭᱜᱟ ᱨᱮ ᱮᱱᱮᱡ ᱥᱮᱨᱮᱧ ᱠᱚ ᱵᱤᱨᱳᱫᱮᱫ ᱛᱟᱵᱚᱱᱟ, ᱟᱫᱚ ᱱᱚᱣᱟ ᱠᱚ ᱵᱟᱠᱷᱨᱟ ᱛᱮ ᱟᱢ ᱪᱮᱫ ᱮᱢ ᱢᱮᱱᱟ? ᱦᱮᱸ, ᱵᱤᱨᱳᱫ ᱫᱚ ᱦᱩᱭᱩᱜ ᱠᱟᱱᱟ, ᱱᱚᱸᱰᱮ ᱦᱚᱸ ᱟᱞᱮ ᱦᱚᱸᱠᱚ ᱢᱮᱱ ᱫᱚᱠᱚ ᱢᱮᱱ ᱠᱟᱜ ᱞᱮᱜᱮᱭᱟ᱾ ᱟᱫᱚ ᱯᱨᱚᱥᱟᱥᱚᱱ ᱠᱷᱚᱱ ᱪᱟᱯ ᱢᱮᱱᱟᱜᱼᱟ ᱡᱟᱛᱮ ᱡᱷᱩᱴ ᱡᱷᱟᱢᱮᱞᱟ ᱵᱟᱝ ᱦᱩᱭᱩᱜ, ᱯᱩᱨᱟᱹ ᱞᱟᱭᱤᱴ ᱨᱮᱱᱟᱜ ᱵᱮᱵᱚᱥᱛᱷᱟ ᱞᱮ ᱠᱚᱨᱟᱣ ᱠᱟᱫᱟ᱾ ᱟᱞᱮ ᱵᱷᱚᱞᱮᱱᱴᱤᱭᱟᱨ ᱮᱠᱴᱩ ᱵᱷᱟᱜᱮ ᱜᱮ ᱦᱮᱱᱟᱜ ᱞᱮᱭᱟ, ᱡᱟᱛᱮ ᱜᱚᱲᱚ ᱥᱚᱯᱚᱦᱚᱫ ᱠᱚᱠᱚ ᱮᱢᱟ ᱞᱮ ᱠᱟᱱᱟ᱾ ᱩᱱᱠᱩ ᱠᱚ ᱢᱮᱱᱫᱟ ᱡᱟᱛᱮ ᱱᱚᱸᱰᱮ ᱞᱟᱭᱤᱴ ᱠᱚ ᱫᱚᱢᱮ ᱞᱟᱜᱟᱣ ᱛᱟᱵᱚᱱ ᱯᱮ, ᱟᱞᱮ ᱞᱟᱭᱤᱴ ᱯᱨᱚᱪᱩᱨ ᱞᱮ ᱞᱟᱜᱟᱣᱟ, ᱜᱚᱴᱟ ᱜᱮᱞᱮ ᱥᱟᱯᱷᱟᱣ ᱠᱟᱫᱟ᱾ ᱱᱚᱣᱟ ᱠᱚᱨᱮ ᱫᱚ ᱯᱩᱨᱟᱹ ᱢᱟᱱᱮ ᱵᱷᱚᱞᱮᱱᱴᱤᱭᱟᱨ ᱜᱮ ᱵᱷᱟᱜᱮ ᱠᱚ ᱛᱟᱦᱮᱱ ᱛᱟᱞᱮᱭᱟ, ᱚᱥᱩᱵᱤᱫᱷᱟ ᱫᱚ ᱠᱤᱪᱷᱩ ᱮᱠᱴᱟ ᱫᱚ ᱵᱟᱝ ᱦᱩᱭᱩᱜᱼᱟ᱾ ᱟᱪᱪᱷᱟ, 30 ᱡᱩᱱ ᱦᱩᱞ ᱢᱟᱦᱟ, ᱦᱩᱞ ᱤᱫᱤ ᱠᱟᱛᱮ ᱛᱤᱱᱟᱹᱜ ᱜᱟᱱ ᱯᱮ ᱪᱮᱸᱜᱷᱟᱭᱮᱫ ᱠᱚᱣᱟ ᱱᱚᱣᱟ ᱠᱚ? ᱢᱟᱱᱮ ᱜᱤᱫᱽᱨᱟᱹ ᱠᱚ ᱟᱫ ᱪᱟᱵᱟᱜ ᱠᱟᱱ ᱛᱟᱵᱚᱱᱟ, ᱜᱤᱫᱽᱨᱟᱹ ᱠᱚ ᱠᱷᱮᱞᱟ ᱫᱷᱩᱞᱟ, ᱮᱱᱮᱡ ᱥᱮᱨᱮᱧ᱾ ᱟᱫᱚ ᱠᱷᱮᱞᱟ ᱫᱷᱩᱞᱟ ᱮᱱᱮᱡ ᱥᱮᱨᱮᱧ ᱢᱟ ᱮᱴᱟᱜ ᱥᱚᱢᱚᱭ ᱦᱚᱸ ᱠᱚᱨᱟᱣ ᱜᱟᱱᱚᱜᱼᱟ, ᱦᱩᱞ ᱢᱟᱦᱟ ᱨᱮᱜᱮ ᱪᱮᱫᱟᱜ? ᱟᱞᱮ ᱦᱩᱞ ᱢᱟᱦᱟ ᱨᱮᱫᱚ ᱚᱱᱟ ᱯᱚᱨᱮᱨ ᱫᱤᱱ ᱞᱮ ᱠᱚᱨᱟᱣ ᱮᱫᱟ ᱮᱱᱮᱡ ᱥᱮᱨᱮᱧ᱾ ᱦᱩᱞ ᱵᱟᱠᱷᱨᱟᱛᱮ ᱤᱧᱟᱹᱜ ᱠᱩᱠᱞᱤ ᱫᱚ ᱦᱩᱭᱩᱜ ᱠᱟᱱᱟ, ᱦᱩᱞ ᱵᱟᱠᱷᱨᱟᱛᱮ ᱪᱮᱫ ᱞᱮᱠᱟ ᱯᱮ ᱪᱮᱸᱜᱷᱟᱭᱮᱫ ᱠᱚᱣᱟ? ᱦᱩᱞ ᱪᱮᱫ ᱡᱤᱱᱤᱥ ᱠᱟᱱᱟ, ᱱᱚᱣᱟ ᱠᱟᱹᱴᱤᱡ ᱞᱟᱹᱭ ᱛᱟᱵᱚᱱ ᱢᱮ᱾ ᱦᱩᱞ ᱩᱛᱥᱚᱵ ᱵᱚᱞᱛᱮ ᱟᱵᱚᱨᱮᱱ ᱥᱤᱫᱩ ᱠᱟᱹᱱᱦᱩ ᱡᱟᱦᱟᱸᱭ ᱠᱤᱱ ᱟᱵᱚᱨᱮᱱ ᱞᱟᱹᱲᱦᱟᱹᱭ ᱞᱮᱱᱟ ᱠᱤᱱ ᱤᱝᱨᱮᱡᱽ ᱥᱟᱥᱚᱠ ᱞᱟᱜᱟ ᱠᱷᱟᱹᱛᱤᱨ ᱛᱮ, ᱱᱤᱛᱚᱜ ᱩᱱᱠᱤᱱᱟᱜ ᱧᱩᱛᱩᱢ ᱛᱮ ᱡᱟᱛᱮ ᱡᱚᱛᱚ ᱦᱚᱲ ᱠᱚ ᱵᱟᱲᱟᱭ ᱥᱤᱫᱩ ᱠᱟᱹᱱᱦᱩ ᱫᱚ ᱚᱠᱚᱭ ᱠᱤᱱ ᱛᱟᱦᱮᱸ ᱠᱟᱱᱟ, ᱪᱮᱫ ᱠᱷᱟᱹᱛᱤᱨ ᱛᱮ᱾ ᱟᱪᱪᱷᱟ, ᱚᱠᱚᱭ ᱠᱤᱱ ᱛᱟᱦᱮᱸ ᱠᱟᱱᱟ, ᱠᱟᱹᱴᱤᱡ ᱢᱟ ᱠᱷᱟᱴᱚ ᱢᱟᱪᱷᱟ ᱞᱟᱹᱭ ᱛᱟᱵᱚᱱ᱾ ᱥᱤᱫᱩ ᱠᱟᱹᱱᱦᱩ ᱛᱟᱦᱮᱸ ᱠᱟᱱᱟ ᱠᱤᱱ ᱟᱹᱰᱤ ᱨᱮᱸᱜᱮᱡ ᱚᱲᱟᱜ ᱨᱮᱱ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱫᱚ ᱢᱟᱱᱮ ᱟᱵᱚ ᱥᱟᱱᱛᱟᱲ ᱡᱚᱛᱚ ᱠᱤᱱ ᱡᱩᱢᱤᱫ ᱞᱮᱫ ᱠᱚᱣᱟ, ᱢᱟᱱᱮ ᱞᱟᱹᱲᱦᱟᱹᱭ ᱞᱟᱹᱜᱤᱫ᱾ ᱪᱮᱫ ᱦᱚᱛᱮᱡ ᱛᱮ ᱪᱚᱝ? ᱢᱟᱱᱮ ᱠᱷᱟᱹᱞᱤ ᱤᱝᱨᱮᱡᱽ ᱟᱵᱚ ᱠᱚ ᱥᱟᱥᱚᱱ ᱨᱮᱠᱚ ᱫᱚᱦᱚ ᱞᱮᱫ ᱵᱚᱱᱟ, ᱩᱱᱠᱩᱣᱟᱜ ᱡᱟᱸᱜᱟ ᱞᱟᱛᱟᱨ ᱨᱮᱠᱚ ᱫᱚᱦᱚ ᱞᱮᱫ ᱵᱚᱱᱟ᱾ ᱢᱟᱱᱮ ᱪᱮᱫ ᱤᱧ ᱟᱪᱪᱷᱟ, ᱱᱤᱭᱟᱹ ᱵᱟᱲᱟᱭ ᱢᱮᱱᱟᱜᱼᱟ, ᱥᱤᱫᱩ ᱠᱟᱹᱱᱦᱩ ᱛᱤᱱᱟᱹᱜ ᱜᱟᱱ ᱵᱚᱭᱦᱟ, ᱛᱤᱱᱟᱹᱜ ᱵᱚᱭᱦᱟ ᱠᱚ ᱛᱟᱦᱮᱸ ᱠᱟᱱᱟ? ᱥᱤᱫᱩ ᱠᱟᱹᱱᱦᱩ ᱮᱠᱷᱚᱱ ᱵᱟᱲᱟᱭ ᱦᱮᱱᱟᱜᱼᱟ, ᱥᱤᱫᱩ ᱠᱟᱹᱱᱦᱩ, ᱵᱤᱨᱥᱟ ᱢᱩᱱᱰᱟᱹ, ᱱᱩᱠᱩ ᱠᱚᱜᱮ᱾ ᱟᱡ ᱜᱚ ᱟᱡ ᱵᱟᱵᱟᱣᱟᱜ ᱧᱩᱛᱩᱢ ᱠᱚ? ᱟᱡ ᱵᱟᱵᱟᱣᱟᱜ ᱧᱩᱛᱩᱢ ᱪᱩᱱᱩ ᱢᱩᱨᱢᱩ ᱟᱨ ᱟᱡ ᱜᱚᱣᱟᱜ ᱟᱫᱚ ᱦᱚᱸᱜᱼᱚᱭ, ᱱᱚᱣᱟ ᱦᱚᱸ ᱞᱟᱹᱠᱛᱤ ᱠᱟᱱ ᱜᱮᱭᱟ, ᱡᱟᱦᱟᱸ ᱟᱯᱮ ᱯᱮ ᱠᱚᱨᱟᱣ ᱦᱚᱪᱚᱭᱮᱫᱟ᱾ ᱟᱨ ᱚᱱᱟ ᱥᱟᱶ ᱥᱟᱶᱛᱮ ᱱᱚᱜᱼᱚᱭ ᱡᱮ ᱥᱤᱫᱩ ᱠᱟᱹᱱᱦᱩ, ᱪᱟᱸᱫᱽ ᱵᱷᱳᱭᱨᱳ ᱚᱠᱚᱭ ᱠᱚᱠᱚ ᱛᱟᱦᱮᱸ ᱠᱟᱱᱟ, ᱯᱷᱩᱞᱳ ᱡᱷᱟᱱᱳ ᱚᱠᱚᱭ ᱠᱚᱠᱚ ᱛᱟᱦᱮᱸ ᱠᱟᱱᱟ, ᱱᱚᱣᱟ ᱦᱚᱸ ᱠᱟᱹᱴᱤᱡ ᱤᱧ ᱟᱥᱟᱭᱟ ᱡᱮ ᱟᱯᱮ ᱯᱮ ᱯᱟᱥᱱᱟᱣ ᱛᱟᱵᱚᱱᱟ ᱟᱨ ᱯᱮ ᱞᱟᱹᱭᱟ ᱪᱮᱫᱟᱜ ᱱᱚᱣᱟ ᱞᱟᱹᱲᱦᱟᱹᱭ ᱦᱩᱭ ᱞᱮᱱᱟ᱾ ᱠᱷᱟᱹᱞᱤ ᱤᱝᱨᱮᱡᱽ ᱠᱚ ᱥᱟᱝᱜᱮ ᱞᱟᱹᱲᱦᱟᱹᱭ ᱦᱩᱭ ᱞᱮᱱᱟ ᱥᱮ ᱟᱨ ᱚᱠᱚᱭ ᱠᱚ ᱥᱟᱝᱛᱮ? ᱵᱚᱦᱩ ᱠᱤᱪᱷᱩ ᱦᱩᱭ ᱞᱮᱱᱟ᱾ ᱟᱵᱚᱨᱮᱱ ᱱᱤᱛᱚᱜ ᱵᱟᱹᱪᱩᱜ ᱠᱚᱛᱟ ᱵᱚᱱᱟ, ᱩᱱᱠᱩ ᱦᱤᱡᱩᱜ ᱠᱟᱱᱟ ᱠᱚ᱾ ᱚᱠᱟᱴᱟᱜ ᱯᱮᱡᱽ? ᱦᱮᱸ, ᱯᱮ ᱟᱸᱡᱚᱢ ᱠᱮᱫ ᱛᱟᱵᱚᱱᱟ, ᱱᱚᱰᱮᱱ ᱠᱚ ᱡᱟᱦᱟᱸᱭ ᱠᱚ ᱚᱨᱜᱟᱱᱟᱭᱡᱟᱨ ᱠᱟᱱᱟ ᱠᱚ, ᱱᱩᱠᱩᱣᱟᱜ ᱠᱟᱛᱷᱟ ᱵᱚᱱ ᱟᱵᱚ ᱵᱚᱱ ᱟᱸᱡᱚᱢ ᱠᱮᱜᱼᱟ ᱥᱮ ᱟᱸᱡᱚᱢ ᱠᱮᱫ ᱛᱟᱵᱚᱱᱟᱯᱮ᱾ ᱱᱩᱠᱩᱣᱟᱜ ᱱᱚᱜᱼᱚ ᱱᱚᱝᱠᱟ ᱢᱮᱱ ᱠᱟᱱᱟ, ᱚᱱᱟ ᱥᱤᱫᱩ ᱠᱟᱹᱱᱦᱩ, ᱪᱟᱸᱫᱽ ᱵᱷᱟᱭᱨᱳ ᱵᱟᱫ ᱠᱟᱛᱮᱫ ᱦᱚᱸ ᱟᱨᱚ ᱵᱚᱭᱦᱟ ᱠᱚᱠᱚ ᱛᱟᱦᱮᱸ ᱠᱟᱱᱟ᱾ ᱟᱨ ᱱᱚᱜᱼᱚ ᱱᱚᱝᱠᱟ ᱱᱩᱠᱩᱣᱟᱜ ᱢᱮᱱᱛᱮ ᱟᱨᱚ ᱵᱚᱱ ᱠᱩᱞᱤ ᱠᱚᱣᱟ, ᱱᱚᱰᱮ ᱡᱟᱦᱟᱸᱭ ᱠᱚᱠᱚ ᱦᱮᱡ ᱟᱠᱟᱱᱟ, ᱱᱩᱠᱩ ᱠᱚᱵᱚᱱ ᱦᱟᱸᱜ ᱵᱚᱱ ᱠᱩᱞᱤ ᱠᱚᱣᱟ᱾ ᱢᱟ ᱮᱱᱠᱷᱟᱱ ᱱᱤᱛ ᱵᱮᱲᱟ ᱫᱚ ᱡᱚᱦᱟᱨ ᱜᱮ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱛᱮᱦᱮᱧ ᱫᱚᱧ ᱦᱮᱡ ᱟᱠᱟᱱᱟ ᱫᱩᱨᱜᱟᱯᱩᱨ ᱨᱮᱱᱟᱜ ᱯᱚᱞᱟᱥᱰᱤᱦᱟᱹ ᱨᱮ᱾ ᱱᱚᱰᱮ ᱯᱚᱞᱟᱥᱰᱤᱦᱟᱹ ᱨᱮ ᱛᱮᱦᱮᱧ ᱯᱚᱞᱟᱥᱰᱤᱦᱟᱹ ᱟᱹᱫᱤᱵᱟᱹᱥᱤ ᱥᱩᱥᱟᱹᱨ ᱜᱟᱶᱛᱟ ᱨᱮᱱ ᱠᱚᱲᱟ ᱠᱚᱣᱟᱜ ᱠᱩᱨᱩᱢᱩᱴᱩ ᱛᱮ ᱦᱩᱞ ᱢᱟᱦᱟ ᱠᱚ ᱢᱟᱱᱟᱣ ᱠᱮᱫᱟ᱾ ᱦᱩᱞ ᱢᱟᱦᱟ ᱨᱮ ᱪᱮᱫ ᱪᱮᱫ ᱠᱟᱹᱢᱤ ᱦᱚᱨᱟ ᱠᱚ ᱛᱟᱦᱮᱸ ᱠᱟᱱᱟ, ᱚᱱᱟ ᱠᱚᱵᱚᱱ ᱠᱩᱞᱤ ᱠᱚᱣᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱪᱮᱫ ᱠᱚ ᱠᱟᱹᱢᱤ ᱦᱚᱨᱟ ᱛᱟᱦᱮᱸ ᱠᱟᱱᱟ? ᱛᱮᱦᱮᱧ ᱦᱩᱞ ᱢᱟᱦᱟ ᱱᱤᱭᱮ ᱥᱮᱛᱟᱜ ᱠᱷᱚᱱᱟᱜ ᱜᱮ ᱠᱟᱹᱢᱤ ᱦᱚᱨᱟ ᱞᱮ ᱥᱟᱵ ᱟᱠᱟᱫᱟ᱾ ᱯᱟᱹᱭᱞᱟᱹ ᱫᱚ ᱦᱟᱸᱜ ᱠᱷᱟᱱ ᱵᱤᱨ ᱵᱟᱱᱴᱟ ᱠᱚ ᱧᱩᱢ ᱦᱟᱞᱟᱝ ᱠᱟᱛᱮ ᱦᱟᱸᱜ ᱠᱷᱟᱱ ᱩᱱᱠᱩ ᱧᱩᱛᱩᱢ ᱛᱮ ᱥᱩᱱᱩᱢ ᱥᱤᱸᱫᱩᱨ ᱟᱬᱜᱚ ᱦᱩᱭᱱᱟ, ᱚᱨᱛᱷᱟᱛ ᱵᱚᱸᱜᱟ ᱵᱩᱨᱩ ᱦᱩᱭᱱᱟ᱾ ᱚᱱᱟ ᱯᱚᱨᱮ ᱫᱚ ᱦᱟᱸᱜ ᱠᱷᱟᱱ ᱟᱛᱳ ᱨᱮ ᱢᱤᱫᱴᱟᱝ ᱨᱮᱞᱤ ᱨᱮ ᱥᱮ ᱡᱩᱞᱩᱥ ᱞᱮ ᱩᱰᱩᱠ ᱞᱮᱫᱟ᱾ ᱱᱤᱭᱟᱹ ᱡᱩᱞᱩᱥ ᱢᱟᱫᱽᱫᱷᱚᱢ ᱛᱮ ᱟᱛᱳ ᱦᱚᱲ ᱥᱮ ᱡᱟᱦᱟᱸ ᱵᱟᱡᱟᱨ ᱱᱟᱜᱟᱨ ᱥᱩᱨ ᱨᱮ ᱦᱮᱱᱟᱜ ᱞᱮᱭᱟ ᱪᱷᱟᱹᱛᱤᱠ ᱠᱚ, ᱩᱱᱠᱩ ᱴᱷᱮᱱ ᱦᱚᱸ ᱢᱤᱫᱴᱟᱝ ᱵᱟᱨᱛᱟ ᱠᱳᱞ ᱡᱮ ᱦᱩᱞ ᱢᱟᱦᱟ ᱫᱚ ᱪᱮᱫ ᱠᱟᱱᱟ, ᱵᱤᱨ ᱵᱟᱱᱴᱟ ᱠᱚᱣᱟᱜ ᱡᱤᱣᱤ ᱟᱞᱟᱭ ᱨᱮᱱᱟᱜ ᱫᱤᱱ ᱠᱟᱱᱟ, ᱢᱤᱫᱴᱟᱝ ᱥᱚᱝᱜᱨᱟᱢ ᱫᱤᱱ ᱠᱟᱱᱟ᱾ ᱚᱱᱟᱜᱮ ᱜᱚᱴᱟ ᱨᱮᱞᱤ ᱢᱟᱫᱽᱫᱷᱚᱢ ᱛᱮ ᱥᱟᱱᱛᱟᱲ ᱟᱛᱳ ᱠᱚᱨᱮ ᱟᱨ ᱪᱷᱟᱹᱛᱤᱠ ᱟᱛᱳ ᱠᱚᱨᱮ ᱡᱟᱦᱟᱸᱭ ᱦᱮᱱᱟᱜ ᱠᱚᱣᱟ ᱩᱱᱠᱩ ᱠᱚ ᱥᱮ ᱵᱟᱡᱟᱨ ᱠᱚᱨᱮ ᱱᱤᱭᱟᱹ ᱢᱮᱥᱮᱡᱽ ᱞᱮ, ᱢᱤᱫᱴᱟᱝ ᱵᱟᱨᱛᱟ ᱞᱮ ᱠᱩᱞ ᱠᱮᱫᱟ ᱨᱮᱞᱤ ᱢᱟᱫᱽᱫᱷᱚᱢ ᱛᱮ᱾ ᱚᱱᱟ ᱫᱚᱥᱟᱨ ᱫᱚ ᱵᱤᱨ ᱵᱟᱱᱴᱟ ᱠᱚ ᱩᱭᱦᱟᱹᱨ ᱠᱟᱛᱮᱫ, ᱡᱮᱦᱮᱛᱩ ᱢᱟᱭᱟᱢ ᱡᱚᱨᱚ ᱨᱮᱱᱟᱜ ᱫᱤᱱ ᱠᱟᱱᱟ, ᱚᱱᱟ ᱦᱚᱛᱮᱡ ᱛᱮ ᱢᱟᱱᱣᱟ ᱠᱚ ᱥᱮᱵᱟ ᱞᱟᱹᱜᱤᱫ ᱟᱞᱮ ᱦᱚᱸ ᱢᱤᱫᱴᱟᱝ ᱨᱚᱠᱛᱚᱫᱟᱱ ᱥᱤᱵᱤᱨ ᱢᱤᱫᱴᱟᱝ ᱞᱮ ᱫᱚᱦᱚ ᱞᱮᱫᱟᱞᱮ᱾ ᱢᱟᱭᱟᱝ ᱯᱮ ᱫᱟᱱ ᱠᱮᱫᱟ, ᱥᱤᱫᱩ ᱠᱟᱹᱱᱦᱩ ᱯᱷᱩᱞᱳ ᱡᱷᱟᱱᱳ ᱛᱟᱠᱚ ᱢᱟᱭᱟᱝ ᱠᱚ ᱮᱢ ᱞᱮᱫᱟ, 10,000 ᱥᱟᱱᱛᱟᱲ ᱠᱚ ᱜᱚᱡ ᱞᱮᱱᱟ, ᱟᱨ ᱢᱟᱭᱟᱝ ᱯᱮ, ᱟᱹᱰᱤ ᱥᱟᱨᱦᱟᱣ ᱞᱮᱠᱟᱱᱟᱜ ᱠᱟᱹᱢᱤ ᱠᱮᱫ ᱛᱟᱵᱚᱱᱟᱯᱮ᱾ ᱢᱮᱱᱠᱷᱟᱱ ᱱᱚᱣᱟ ᱠᱷᱚᱱ ᱜᱮ ᱟᱨᱚ ᱠᱩᱠᱞᱤ ᱨᱟᱠᱟᱵᱚᱜ ᱠᱟᱱᱟ, ᱟᱭᱢᱟ ᱡᱟᱭᱜᱟ ᱨᱮ ᱧᱮᱞᱚᱜ ᱠᱟᱱᱟ ᱮᱱᱮᱡ ᱥᱮᱨᱮᱧ ᱦᱩᱭᱩᱜ ᱠᱟᱱᱟ, ᱚᱨᱠᱮᱥᱴᱨᱟ ᱠᱚ ᱦᱩᱭᱩᱜ ᱠᱟᱱᱟ, ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱜᱚᱢᱠᱮ, ᱱᱤᱭᱟᱹ ᱵᱟᱠᱷᱨᱟ ᱛᱮ ᱞᱟᱹᱭ ᱦᱩᱭᱩᱜᱼᱟ ᱡᱮ ᱟᱵᱚ ᱢᱚᱫᱽᱫᱷᱮ ᱨᱮᱦᱚᱸ ᱟᱹᱰᱤ ᱜᱟᱶᱛᱟ ᱥᱮ ᱠᱞᱟᱵᱽ ᱥᱮ ᱢᱟᱹᱡᱷᱤ ᱵᱟᱵᱟ ᱠᱚᱦᱚᱸ ᱩᱱᱟᱹᱜ ᱥᱚᱪᱮᱛᱚᱱ ᱵᱟᱹᱱᱩᱜ ᱠᱚᱣᱟ᱾ ᱦᱩᱞ ᱢᱟᱦᱟ ᱨᱮᱱᱟᱜ ᱱᱟᱜᱟᱢ ᱵᱟᱝ ᱠᱚ ᱵᱟᱲᱟᱭᱟ᱾ ᱚᱱᱟ ᱠᱷᱟᱹᱛᱤᱨ ᱛᱮᱜᱮ ᱡᱩᱣᱟᱹᱱ ᱠᱚ ᱟᱨᱦᱚᱸ ᱠᱟᱹᱡ ᱞᱟᱦᱟ ᱦᱤᱡᱩᱜ ᱦᱩᱭᱩᱜ ᱛᱟᱵᱚᱱᱟ᱾ ᱱᱤᱭᱟᱹ ᱦᱩᱞ ᱢᱟᱦᱟ ᱨᱮᱱᱟᱜ ᱱᱟᱜᱟᱢ, ᱡᱟᱦᱟᱸ ᱚᱱᱟ ᱨᱮᱱᱟᱜ ᱛᱟৎᱯᱚᱨᱡᱚ, ᱚᱱᱟ ᱥᱚᱴᱷᱤᱠ ᱥᱟᱺᱦᱤᱡ ᱩᱱᱠᱩ ᱱᱤᱭᱟᱹ ᱡᱮᱱᱟᱨᱮᱥᱚᱱ ᱨᱮᱱ ᱯᱚᱯᱚᱝᱲᱟ ᱠᱚᱴᱷᱮᱱ ᱱᱤᱭᱟᱹ ᱥᱟᱵ ᱨᱟᱠᱟᱵ ᱦᱩᱭᱩᱜᱼᱟ᱾ ᱟᱫᱚ ᱱᱤᱭᱟᱹ ᱫᱚ ᱦᱩᱞ ᱢᱟᱦᱟ ᱱᱤᱭᱮ ᱡᱟᱦᱟᱸ ᱥᱮᱨᱮᱧ ᱠᱚ ᱦᱮᱱᱟᱜᱼᱟ, ᱡᱟᱦᱟᱸ ᱚᱱᱚᱬᱦᱮ ᱠᱚ ᱦᱮᱱᱟᱜᱼᱟ, ᱡᱟᱦᱟᱸ ᱵᱚᱠᱛᱚᱵᱵᱚ ᱠᱚ ᱦᱟᱲᱟᱢ ᱠᱚᱠᱚ ᱫᱚᱦᱚ ᱦᱚᱴᱚ ᱞᱮᱫᱟ ᱠᱚ, ᱚᱱᱟ ᱨᱮᱱᱟᱜ ᱡᱟᱦᱟᱸ ᱠᱟᱹᱦᱱᱤ ᱠᱚ, ᱚᱱᱟ ᱜᱟᱹᱢ ᱠᱟᱹᱦᱱᱤ ᱠᱚ ᱟᱞᱳᱪᱚᱱᱟ ᱨᱮᱱᱟᱜ ᱫᱤᱱ ᱠᱟᱱᱟ ᱱᱤᱭᱟᱹ ᱫᱚ᱾ ᱟᱪᱪᱷᱟ, ᱦᱩᱞ ᱢᱟᱱᱮ ᱢᱤᱫ ᱠᱟᱛᱷᱟ ᱛᱮ ᱚᱠᱟ ᱞᱮᱠᱟ ᱢᱮᱱ ᱜᱟᱱᱚᱜᱼᱟ, ᱦᱩᱞ ᱢᱟᱱᱮ ᱪᱮᱫ? ᱦᱩᱞ ᱢᱟᱱᱮ ᱟᱵᱚ ᱵᱚᱱ ᱞᱟᱹᱭᱫᱟ ᱡᱟᱦᱟᱱᱟᱜ ᱵᱤᱨᱩᱫᱽ ᱨᱮᱜᱮ ᱞᱟᱹᱲᱦᱟᱹᱭ, ᱱᱤᱭᱟᱹ ᱢᱤᱫ ᱫᱚ ᱥᱚᱝᱜᱨᱟᱢ ᱠᱟᱱᱟ, ᱵᱤᱫᱽᱨᱳᱦᱚ ᱠᱟᱱᱟ ᱱᱤᱭᱟᱹ ᱫᱚ᱾ ᱛᱟᱨ ᱢᱟᱱᱮ ᱢᱚᱱᱮ ᱦᱩᱭᱩᱜ ᱠᱟᱱᱟ ᱥᱮ ᱱᱚᱣᱟ ᱨᱮᱱᱟᱜ ᱢᱮᱱᱮᱫ ᱫᱚ ᱛᱤᱸᱜᱩᱱ ᱠᱟᱱᱟ ᱡᱮ ᱮᱱᱮᱡ ᱥᱮᱨᱮᱧ ᱨᱮᱱᱟᱜ ᱨᱟᱹᱥᱠᱟᱹ ᱯᱷᱩᱨᱛᱤ ᱨᱮᱱᱟᱜ ᱫᱤᱱ ᱫᱚ ᱵᱟᱝ ᱠᱟᱱᱟ, ᱥᱮ ᱚᱠᱟ ᱞᱮᱠᱟᱢ ᱢᱚᱱᱮᱭᱟ? ᱵᱟᱝ, ᱵᱟᱝ, ᱮᱠᱫᱚᱢ ᱮᱠᱟᱞ ᱜᱮ ᱵᱟᱝ ᱠᱟᱱᱟ᱾ ᱮᱱᱮᱡ ᱥᱮᱨᱮᱧ ᱢᱟᱫᱽᱫᱷᱚᱢ ᱫᱚ ᱱᱤᱭᱟᱹ ᱫᱚ ᱮᱠᱫᱚᱢ ᱮᱠᱟᱞ ᱜᱮ ᱢᱟᱱᱟᱣ ᱫᱚ ᱵᱟᱝ ᱠᱟᱱᱟ᱾ ᱱᱤᱭᱟᱹ ᱫᱚ ᱡᱟᱦᱟᱸ ᱛᱤᱱᱟᱹᱜ ᱟᱵᱚ ᱥᱟᱱᱛᱟᱲ ᱟᱛᱳ ᱨᱮ ᱦᱮᱱᱟᱜ ᱵᱚᱱᱟ, ᱢᱟᱱᱟᱣ ᱠᱷᱟᱱ ᱫᱚᱵᱚᱱ ᱵᱤᱨ ᱵᱟᱱᱴᱟ ᱠᱚᱣᱟᱜ ᱪᱷᱚᱵᱤ ᱨᱮ ᱵᱟᱦᱟ ᱢᱟᱞᱟ ᱪᱟᱞ ᱠᱟᱛᱮᱫ ᱩᱱᱠᱩ ᱠᱚᱣᱟᱜ ᱡᱟᱦᱟᱸ ᱞᱟᱹᱲᱦᱟᱹᱭ ᱨᱮᱱᱟᱜ ᱠᱟᱹᱦᱱᱤ, ᱥᱚᱢᱟᱡᱽ ᱞᱟᱹᱜᱤᱫ, ᱫᱤᱥᱚᱢ ᱦᱚᱲ ᱞᱟᱹᱜᱤᱫ, ᱫᱤᱥᱩᱣᱟᱹ ᱠᱚ ᱞᱟᱹᱜᱤᱫ, ᱚᱱᱟ ᱞᱟᱹᱲᱦᱟᱹᱭ ᱛᱮ ᱪᱮᱫᱟᱜ ᱞᱟᱹᱲᱦᱟᱹᱭ ᱠᱚ ᱟᱨᱟᱢᱵᱚ ᱞᱮᱫᱟ, ᱪᱮᱫ ᱠᱷᱟᱹᱛᱤᱨ ᱞᱟᱹᱲᱦᱟᱹᱭ ᱠᱚ ᱟᱨᱟᱢᱵᱚ ᱞᱮᱫᱟ ᱠᱚ, ᱚᱱᱟ ᱠᱚ ᱥᱟᱵ ᱨᱟᱠᱟᱵ ᱨᱮᱱᱟᱜ ᱫᱤᱱ ᱠᱟᱱ ᱜᱮᱭᱟ ᱱᱤᱭᱟᱹ ᱫᱚ᱾ ᱟᱪᱪᱷᱟ, ᱢᱟᱥᱮ ᱢᱤᱫ ᱪᱮᱫ ᱛᱮᱠᱚ ᱞᱟᱹᱲᱦᱟᱹᱭ ᱞᱮᱱᱟ ᱥᱤᱫᱩ ᱠᱟᱹᱱᱦᱩ ᱛᱟᱠᱚ? ᱟᱨ ᱛᱤᱱᱟᱹᱜ ᱵᱚᱭᱦᱟ ᱠᱚ ᱛᱟᱦᱮᱸ ᱠᱟᱱᱟ? ᱥᱤᱫᱩ ᱠᱟᱹᱱᱦᱩ ᱛᱟᱠᱚ ᱫᱚ ᱛᱩᱨᱩᱭ ᱵᱚᱭᱦᱟ ᱠᱚ ᱛᱟᱦᱮᱸ ᱠᱟᱱᱟ, ᱥᱤᱫᱩ ᱠᱟᱹᱱᱦᱩ, ᱪᱟᱸᱫᱽ ᱵᱷᱳᱭᱨᱚᱵ, ᱯᱷᱩᱞᱳ ᱡᱷᱟᱱᱳ᱾ ᱱᱩᱠᱩ ᱛᱩᱨᱩᱭ ᱜᱚᱴᱟᱝ ᱵᱚᱭᱦᱟ ᱜᱮ ᱫᱤᱥᱚᱢ ᱨᱮ ᱤᱝᱨᱮᱡᱽ ᱥᱟᱥᱚᱱ ᱠᱷᱚᱱᱟᱜ, ᱢᱚᱦᱟᱡᱚᱱ ᱠᱚᱣᱟᱜ ᱥᱟᱥᱚᱱ ᱥᱮ ᱡᱚᱢᱤᱫᱟᱨ ᱠᱚᱣᱟᱜ ᱥᱟᱥᱚᱱ ᱠᱷᱚᱱᱟᱜ ᱟᱵᱚ ᱥᱟᱱᱛᱟᱲ ᱡᱟᱹᱛᱤ ᱥᱮ ᱠᱷᱮᱨᱣᱟᱞ ᱵᱤᱨᱟᱹᱫᱟᱹᱞᱤ ᱦᱚᱲ ᱦᱚᱯᱚᱱ ᱠᱚ ᱫᱳᱜ ᱫᱟᱨᱟᱢ ᱞᱟᱹᱜᱤᱫ ᱠᱚ ᱞᱟᱹᱲᱦᱟᱹᱭ ᱞᱮᱫᱟ ᱠᱚ᱾ ᱟᱪᱪᱷᱟ, ᱟᱨ ᱱᱤᱛ ᱟᱵᱚ ᱱᱚᱣᱟ ᱩᱱᱠᱩ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱯᱚᱨᱮ ᱜᱮ ᱟᱵᱚ ᱟᱭᱢᱟ ᱨᱚᱠᱚᱢ ᱥᱩᱡᱳᱜᱽ ᱥᱩᱵᱤᱫᱷᱟ ᱠᱚᱵᱚᱱ ᱧᱟᱢ ᱟᱠᱟᱫᱟ, ᱟᱭᱤᱱ ᱨᱮ ᱠᱚ, ᱟᱭᱢᱟ ᱨᱚᱠᱚᱢ ᱟᱭᱤᱱ ᱨᱮᱦᱚᱸ ᱡᱟᱦᱟᱸ ᱡᱚᱢᱤ ᱨᱮᱱᱟᱜ ᱚᱫᱷᱤᱠᱟᱨ ᱟᱭᱤᱱ ᱠᱚ, ᱱᱚᱣᱟ ᱠᱚᱵᱚᱱ ᱧᱟᱢ ᱟᱠᱟᱫᱟ᱾ ᱢᱮᱱᱠᱷᱟᱱ ᱚᱱᱟ ᱫᱩᱨᱩᱯᱭᱳᱜᱽ ᱦᱩᱭᱩᱜ ᱠᱟᱱᱟ᱾ ᱟᱫᱚ ᱚᱱᱟ ᱵᱤᱨᱩᱫᱽ ᱨᱮ ᱟᱯᱮ ᱚᱠᱟ ᱞᱮᱠᱟ ᱯᱮ ᱪᱮᱸᱜᱷᱟᱭᱮᱫ ᱠᱚᱣᱟ ᱦᱚᱲ ᱠᱚ? ᱦᱮᱸ, ᱱᱤᱭᱟᱹ ᱫᱩᱨᱩᱯᱚᱡᱳᱜᱽ ᱦᱩᱭᱩᱜ ᱠᱟᱱᱟ᱾ ᱡᱟᱦᱟᱸ ᱵᱤᱨ ᱵᱟᱱᱴᱟ ᱩᱱ ᱥᱚᱢᱚᱭ ᱡᱤᱣᱤ ᱠᱤᱱ ᱟᱞᱟᱭ ᱞᱮᱫᱟ ᱠᱤᱱ, ᱚᱱᱟ ᱫᱚ ᱮᱠᱟᱞ ᱜᱮ ᱵᱟᱝ ᱵᱮᱨᱛᱷᱚ ᱟᱠᱟᱱᱟ᱾ ᱚᱱᱟ ᱫᱚ ᱦᱟᱸᱜ ᱠᱷᱟᱱ ᱯᱚᱨᱮ ᱯᱚᱨᱮᱛᱮ ᱟᱵᱚ ᱵᱚᱱ ᱧᱟᱢ ᱟᱠᱟᱫᱟ, ᱦᱟᱸᱜ ᱠᱷᱟᱱ ᱥᱟᱱᱛᱟᱞ ᱯᱟᱨᱜᱟᱱᱟ ᱟᱵᱚ ᱠᱚ ᱧᱟᱢ ᱟᱠᱟᱫᱟ ᱵᱚᱱ᱾ ᱟᱨ ᱱᱤᱝᱠᱟᱹ ᱜᱮ ᱡᱟᱦᱟᱸ ᱞᱟᱹᱲᱦᱟᱹᱭ ᱢᱟᱫᱽᱫᱷᱚᱢ ᱛᱮ ᱧᱟᱢ ᱟᱠᱟᱱᱟ, ᱚᱱᱟ ᱱᱮᱛᱟᱨ ᱱᱟᱦᱟᱜ ᱫᱤᱱ ᱨᱮ ᱧᱮᱞᱚᱜ ᱠᱟᱱᱟ ᱠᱤᱪᱷᱩ ᱠᱤᱪᱷᱩ ᱠᱷᱮᱛᱨᱮ ᱫᱩᱨᱩᱯᱚᱭᱳᱜᱽ ᱦᱩᱭᱩᱜ ᱠᱟᱱᱟ᱾ ᱟᱫᱚ ᱫᱩᱨᱩᱯᱚᱭᱳᱜᱽ ᱦᱩᱭᱩᱜ ᱠᱟᱱᱟ ᱢᱟᱱᱮ ᱠᱤᱪᱷᱩ ᱟᱵᱚ ᱥᱮᱪᱮᱫ ᱦᱩᱭᱩᱜ ᱛᱟᱵᱚᱱᱟ᱾ ᱥᱮᱪᱮᱫ ᱢᱟᱫᱽᱫᱷᱚᱢ ᱛᱮ ᱟᱵᱚ ᱥᱟᱱᱛᱟᱲ ᱵᱚᱭᱦᱟ ᱠᱚ ᱟᱨ ᱠᱟᱹᱡ ᱛᱩᱞᱩᱝ ᱩᱱᱠᱩ ᱥᱚᱪᱮᱛᱚᱱ ᱦᱩᱭᱩᱜ ᱛᱟᱵᱚᱱᱟ᱾ ᱚᱱᱟ ᱠᱷᱟᱱ ᱜᱮ ᱚᱱᱟ ᱡᱟᱦᱟᱱᱟᱜ ᱜᱮᱵᱚᱱ ᱧᱟᱢ ᱟᱠᱟᱫᱟ, ᱚᱱᱟ ᱨᱮᱱᱟᱜ ᱡᱚᱛᱷᱟᱛ ᱢᱮᱱᱮᱫ ᱵᱚᱱ ᱵᱩᱡᱷᱟᱹᱣ ᱞᱮᱠᱷᱟᱱ ᱫᱚ ᱟᱵᱚ ᱚᱱᱟ ᱠᱚ ᱫᱟᱹᱵᱤ ᱫᱟᱵᱟ ᱠᱷᱚᱱ ᱟᱫᱟᱭ ᱨᱮᱱᱟᱜ ᱵᱚᱱ ᱪᱮᱥᱴᱟ ᱫᱟᱲᱮᱭᱟᱜᱼᱟ ᱵᱚᱱ᱾ ᱟᱨ ᱡᱟᱦᱟᱸᱭ ᱠᱚᱠᱚ ᱚᱨᱠᱮᱥᱴᱨᱟ ᱠᱚᱠᱚ ᱠᱚᱨᱟᱣ ᱮᱫᱟ, ᱱᱩᱠᱩ ᱵᱟᱠᱷᱨᱟ ᱛᱮ ᱟᱢᱟᱜ ᱪᱮᱫ ᱵᱟᱨᱛᱟ? ᱡᱟᱦᱟᱸᱭ ᱠᱚᱠᱚ ᱚᱨᱠᱮᱥᱴᱨᱟ ᱠᱚ ᱠᱚᱨᱟᱣ ᱮᱫᱟ, ᱱᱩᱠᱩ ᱴᱷᱮᱱ ᱱᱮᱦᱚᱨ ᱛᱟᱦᱮᱱᱟ, ᱵᱚᱭᱦᱟ, ᱟᱵᱚ ᱦᱩᱞ ᱢᱟᱦᱟ ᱨᱮᱱᱟᱜ ᱡᱚᱛᱷᱟᱛ ᱛᱮᱛᱮᱫ ᱛᱮᱫ ᱵᱚᱱ ᱯᱟᱸᱡᱟ ᱧᱟᱢ ᱢᱟ᱾ ᱮᱠᱷᱮᱱ ᱮᱱᱮᱡ ᱥᱮᱨᱮᱧ ᱢᱟᱫᱽᱫᱷᱚᱢ ᱛᱮ ᱱᱤᱭᱟᱹ ᱫᱤᱱ ᱫᱚ ᱟᱞᱚᱵᱚᱱ ᱢᱟᱱᱟᱣ ᱢᱟ᱾ ᱱᱤᱝᱠᱟᱹ ᱜᱮᱵᱚᱱ ᱯᱟᱞᱟᱣ ᱞᱮᱠᱷᱟᱱ ᱫᱚ ᱦᱟᱯᱮᱱ ᱫᱤᱱ ᱨᱮ ᱟᱵᱚ ᱠᱚᱨᱮᱱ ᱜᱤᱫᱽᱨᱟᱹ ᱠᱚᱜᱮ ᱦᱟᱸᱜ ᱠᱷᱟᱱ, ᱟᱵᱚ ᱠᱚᱨᱮᱱ ᱯᱚᱯᱚᱝᱲᱟ ᱜᱮ ᱦᱚᱭᱛᱳ ᱢᱤᱫᱴᱟᱝ ᱫᱤᱱ ᱠᱚ ᱠᱩᱠᱞᱤ ᱠᱚ ᱫᱚᱦᱚᱭᱟ ᱡᱮ ᱦᱩᱞ ᱢᱟᱦᱟ ᱫᱚ ᱥᱟᱹᱨᱤᱜᱮ ᱮᱱᱮᱡ ᱥᱮᱨᱮᱧ ᱨᱮᱱᱟᱜ ᱫᱤᱱ ᱛᱟᱦᱮᱸ ᱠᱟᱱᱟ ᱥᱮ ᱮᱴᱟᱜ ᱠᱤᱪᱷᱩ ᱛᱟᱦᱮᱸ ᱠᱟᱱᱟ ᱥᱮ ᱵᱤᱨ ᱵᱟᱱᱴᱟ ᱠᱚᱣᱟᱜ ᱡᱤᱣᱤ ᱟᱞᱟᱭ ᱨᱮᱱᱟᱜ ᱫᱤᱱ ᱛᱟᱦᱮᱸ ᱠᱟᱱᱟ᱾ ᱜᱚᱢᱠᱮ, ᱟᱢᱟᱜ ᱩᱯᱨᱩᱢ? ᱤᱧ ᱫᱚ ᱥᱳᱭᱞᱚᱢᱚᱱ ᱢᱟᱱᱰᱤ, ᱫᱤᱥᱚᱢ ᱟᱹᱫᱤᱵᱟᱹᱥᱤ ᱜᱟᱶᱛᱟ ᱨᱮᱱ ᱠᱚᱱᱵᱷᱮᱱᱟᱨ᱾ ᱥᱟᱨᱦᱟᱣ ᱜᱮ᱾ ᱱᱟᱜᱟᱢ ᱨᱮᱵᱚᱱ ᱵᱟᱲᱟᱭ ᱟᱠᱟᱫ ᱜᱮᱭᱟ, ᱵᱤᱫᱮᱥᱤ ᱠᱳᱢᱯᱟᱱᱤ ᱤᱝᱨᱮᱡᱽ ᱥᱟᱦᱮᱵᱽ ᱠᱚᱣᱟᱜ ᱨᱟᱡᱽ ᱚᱠᱛᱚ ᱦᱟᱦᱟᱲᱟᱜ ᱜᱮ ᱟᱵᱚ ᱪᱮᱛᱟᱱ ᱨᱚᱰᱚᱡ ᱠᱚᱪᱚᱞᱚᱱ, ᱦᱤᱨᱠᱷᱟᱹ, ᱦᱟᱨᱠᱮᱛ ᱥᱟᱥᱮᱛ ᱟᱨ ᱮᱲᱮ ᱵᱷᱩᱲᱩᱡ ᱞᱮᱠᱟᱱ ᱦᱤᱨᱠᱷᱤᱱ ᱠᱟᱹᱢᱤ ᱵᱤᱨᱩᱫᱽ ᱨᱮ 1855 ᱥᱟᱞ ᱨᱮᱱᱟᱜ 30 ᱡᱩᱱ ᱦᱤᱞᱚᱜ ᱥᱟᱨᱡᱚᱢ ᱜᱤᱨᱟᱹ ᱛᱮ ᱦᱟᱡᱟᱨ ᱦᱟᱡᱟᱨ ᱥᱟᱱᱛᱟᱲ ᱵᱷᱚᱜᱽᱱᱟᱰᱤ ᱴᱟᱺᱰᱤ ᱨᱮ ᱡᱟᱣᱨᱟ ᱠᱟᱛᱮ ᱦᱩᱞᱥᱟᱹᱭ ᱥᱮᱸᱜᱮᱞ ᱠᱤᱱ ᱯᱟᱥᱱᱟᱣ ᱞᱮᱫᱟ ᱵᱤᱨ ᱵᱟᱱᱴᱟ ᱥᱤᱫᱩ ᱠᱟᱹᱱᱩ ᱛᱟᱹᱠᱤᱱ᱾ ᱴᱷᱤᱠ ᱚᱱᱠᱟ ᱜᱮ ᱧᱮᱞ ᱮᱱᱟ ᱯᱩᱨᱩᱞᱤᱭᱟᱹ ᱡᱮᱞᱟ ᱨᱮᱱᱟᱜ ᱟᱡᱚᱫᱤᱭᱟᱹ ᱵᱩᱨᱩ ᱪᱚᱴ ᱦᱤᱞᱴᱚᱯ ᱢᱚᱭᱫᱟᱱ ᱨᱮ ᱯᱨᱚᱠᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚᱣᱟᱜ ᱦᱚᱦᱚᱛᱮ ᱞᱚ ᱵᱤᱨ ᱵᱟᱹᱭᱥᱤ ᱥᱩᱛᱟᱹᱱ ᱴᱟᱺᱰᱤ ᱵᱟᱧᱪᱟᱣ, ᱴᱷᱩᱲᱜᱟᱹ, ᱵᱟᱸᱫᱽ ᱟᱨ ᱠᱟᱱᱴᱷᱟᱲ ᱫᱟᱜ ᱵᱤᱨ ᱵᱟᱧᱪᱟᱣ ᱞᱟᱹᱜᱤᱫ ᱟᱨ ᱟᱹᱫᱤᱵᱟᱹᱥᱤ ᱠᱚᱣᱟᱜ ᱦᱟᱥᱟ ᱡᱟᱭᱜᱟ ᱨᱤᱥᱚᱨᱴ, ᱞᱚᱡᱽ ᱢᱟᱯᱷᱤᱭᱟ ᱴᱷᱮᱱ ᱠᱷᱚᱱ ᱫᱩᱜ ᱫᱟᱨᱟᱢ ᱞᱟᱹᱜᱤᱫ ᱦᱟᱹᱨᱭᱟᱹᱲ ᱟᱨ ᱨᱤᱞᱟᱹᱢᱟᱞᱟ ᱟᱡᱚᱫᱤᱭᱟᱹ ᱫᱚᱦᱚᱭ ᱞᱟᱹᱜᱤᱫ ᱢᱟᱱᱚᱛᱟᱱ ᱫᱷᱤᱨᱮᱱ ᱪᱚᱬᱮ ᱥᱟᱶ ᱟᱭᱢᱟ ᱡᱩᱣᱟᱹᱱ ᱠᱚᱣᱟᱜ ᱩᱫᱽᱜᱟᱹᱣ ᱛᱮ ᱟᱹᱛᱩ ᱟᱹᱛᱩ ᱥᱟᱨᱡᱚᱢ ᱴᱟᱣᱨᱟᱜ ᱜᱤᱨᱟᱹ ᱛᱮ ᱟᱡᱚᱫᱤᱭᱟᱹ ᱨᱮᱱᱟᱜ ᱟᱭᱢᱟ ᱟᱹᱛᱩ ᱠᱷᱚᱱ ᱟᱜᱼᱥᱟᱨ, ᱠᱟᱹᱯᱤ, ᱛᱟᱨᱣᱟᱨᱮ ᱟᱨ ᱨᱮᱜᱽᱲᱟ ᱴᱟᱢᱟᱠ ᱥᱟᱠᱣᱟ ᱟᱛᱮ ᱦᱤᱞᱴᱚᱯ ᱢᱚᱭᱫᱟᱱ ᱨᱮᱠᱚ ᱡᱟᱣᱨᱟ ᱞᱮᱱᱟ᱾ ᱨᱮᱜᱽᱲᱟ ᱴᱟᱢᱟᱠ ᱥᱟᱠᱣᱟ ᱥᱟᱰᱮ ᱟᱸᱫᱳᱲ ᱛᱮ ᱵᱚᱸᱜᱟ ᱵᱩᱨᱩ ᱟᱨ ᱪᱤᱨ ᱩᱰᱷᱟᱹᱣ ᱠᱟᱹᱢᱤ ᱥᱟᱹᱜᱩᱱ ᱮᱱᱟ᱾ ᱢᱩᱞᱩᱠ ᱯᱟᱨᱜᱟᱱᱟ ᱢᱟᱱᱚᱛᱟᱱ ᱱᱚᱠᱩᱞ ᱵᱟᱥᱠᱮ ᱵᱚᱸᱜᱟ ᱵᱩᱨᱩᱭ ᱥᱟᱹᱜᱩᱱ ᱠᱮᱫ ᱛᱟᱭᱚᱢ ᱜᱮ ᱟᱡᱚᱫᱤᱭᱟᱹ ᱫᱤᱨᱦᱤ ᱵᱟᱵᱟ ᱢᱟᱱᱚᱛᱟᱱ ᱥᱭᱟᱢ ᱥᱩᱱᱫᱚᱨ ᱢᱟᱱᱰᱤ ᱟᱨ ᱯᱩᱨᱩᱞᱤᱭᱟᱹ ᱡᱮᱞᱟ ᱡᱚᱜᱽ ᱯᱟᱨᱜᱟᱱᱟ ᱢᱟᱱᱚᱛᱟᱱ ᱟᱞᱚᱠ ᱦᱮᱢᱵᱽᱨᱚᱢ ᱜᱚᱢᱠᱮ ᱛᱟᱹᱠᱤᱱ ᱪᱤᱨ ᱠᱤᱱ ᱦᱤᱯᱤᱲ ᱠᱮᱫ ᱥᱟᱶᱛᱮ ᱢᱟᱨᱟᱝ ᱵᱩᱨᱩ ᱡᱤᱛᱠᱟᱹᱨ, ᱥᱤᱫᱩ ᱠᱟᱹᱱᱩ ᱡᱤᱛᱠᱟᱹᱨ, ᱯᱷᱩᱞᱚ ᱡᱷᱟᱱᱩ ᱡᱤᱛᱠᱟᱹᱨ ᱟᱲᱟᱝ ᱛᱮ ᱛᱟᱨᱠᱚᱭᱮᱱᱟ ᱵᱩᱨᱩ ᱪᱮᱛᱟᱱ ᱥᱟᱱᱟᱢ ᱨᱮᱱᱟᱜ ᱴᱚᱴᱷᱟ᱾ ᱟᱭᱢᱟ ᱜᱚᱱᱴᱷᱚᱱ ᱛᱮ ᱛᱮᱭᱟᱨ ᱟᱠᱟᱱ ᱯᱨᱚᱠᱨᱤᱛᱤ ᱵᱟᱧᱪᱟᱣ ᱚ ᱟᱹᱫᱤᱵᱟᱹᱥᱤ ᱵᱟᱧᱪᱟᱣ ᱢᱚᱧᱪᱚ ᱨᱮᱱ ᱡᱩᱜᱽᱢᱚ ᱠᱚᱱᱵᱷᱮᱱᱟᱨ ᱢᱟᱱᱚᱛᱟᱱ ᱨᱟᱡᱮᱥᱣᱚᱨ ᱴᱩᱰᱩᱣᱟᱜ ᱵᱟᱠᱷᱮᱲ ᱥᱟᱶᱛᱮ ᱥᱟᱱᱟᱢ ᱠᱚ ᱥᱟᱯᱟᱵ ᱥᱟᱵ ᱠᱟᱛᱮ ᱯᱩᱨᱩᱵ ᱱᱟᱠᱷᱟ ᱥᱟᱢᱟᱝ ᱠᱟᱛᱮ ᱟᱡᱚᱫᱤᱭᱟᱹ ᱵᱩᱨᱩ ᱨᱩᱠᱷᱤᱭᱟᱹ ᱟᱨ ᱵᱟᱧᱪᱟᱣ ᱞᱟᱹᱜᱤᱫ ᱠᱤᱭᱟᱹᱨᱤᱭᱟᱹ ᱠᱚ ᱟᱛᱟᱝ ᱠᱮᱫᱟ᱾ ᱤᱱᱟᱹ ᱛᱟᱭᱱᱚᱢ 2022 ᱥᱟᱞ ᱨᱮᱱᱟᱜ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱡᱟᱦᱟᱸᱭ ᱯᱟᱹᱴᱷᱩᱣᱟᱹ ᱠᱚ ᱯᱟᱥ ᱠᱮᱫᱟ, ᱩᱱᱠᱩ ᱫᱚ ᱥᱟᱨᱦᱟᱣ ᱛᱟᱞᱟᱛᱮ ᱢᱟᱹᱱ ᱠᱚ ᱮᱢᱟᱜ ᱠᱚᱣᱟ᱾ ᱡᱟᱣᱨᱟ ᱞᱮᱱ ᱠᱚ ᱢᱩᱫᱽᱨᱮ 100 ᱠᱷᱚᱱ ᱦᱚᱸ ᱵᱟᱹᱲᱛᱤ ᱵᱷᱮᱡᱟ ᱛᱩᱧ ᱨᱮᱠᱚ ᱥᱮᱞᱮᱫ ᱞᱮᱱ ᱢᱩᱫᱽᱨᱮ ᱥᱚᱨᱵᱮᱥᱣᱚᱨ ᱦᱮᱢᱵᱽᱨᱚᱢ ᱠᱟᱹᱞᱤ ᱡᱷᱟᱨᱱᱟ ᱯᱳᱭᱞᱳ ᱥᱤᱨᱯᱟᱹᱭ ᱦᱟᱢᱮᱴ ᱠᱮᱫᱟ᱾ ᱛᱤᱨᱞᱟᱹ ᱠᱚᱦᱚᱸ ᱵᱷᱮᱡᱟ ᱛᱩᱧ, ᱵᱚᱸᱜᱟ ᱯᱷᱩᱲᱩᱜ ᱵᱮᱱᱟᱣ, ᱵᱟᱨᱟᱦᱤ ᱚᱨ ᱟᱨ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱫᱚ ᱥᱤᱫᱩ ᱠᱟᱹᱱᱩ ᱪᱤᱛᱟᱹᱨ ᱟᱸᱠ, ᱚᱝᱠᱚ ᱧᱤᱨ ᱦᱮᱯᱨᱟᱣ ᱛᱟᱞᱟᱛᱮ ᱦᱩᱞ ᱢᱟᱦᱟ ᱢᱟᱱᱟᱣ ᱠᱟᱹᱢᱤ ᱯᱳᱭᱞᱳ ᱫᱷᱟᱣ ᱠᱚ ᱥᱟᱨ ᱥᱟᱹᱜᱩᱱ ᱠᱮᱫᱟ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾